ᱜᱚᱢᱠᱮ ᱠᱚ, ᱟᱨ ᱟᱹᱰᱤᱜᱟᱱ ᱜᱚᱢᱠᱮ ᱠᱚ ᱢᱮᱱᱟᱜ ᱠᱚᱣᱟ ᱡᱮ ᱩᱱᱠᱩ ᱫᱚ ᱚᱸᱰᱚ ᱜᱮᱭᱟ ᱠᱚ, ᱞᱮᱞᱦᱟ ᱜᱮᱭᱟ ᱠᱚ, ᱚᱱᱟ ᱦᱚᱸ ᱞᱟᱹᱴᱩ ᱞᱟᱹᱴᱩ ᱥᱚᱝᱜᱚᱴᱷᱚᱱ ᱨᱮᱱ ᱠᱟᱱᱟ ᱠᱚ᱾ ᱱᱚᱜᱼᱚᱭ 22 ᱰᱤᱥᱮᱢᱵᱚᱨ ᱥᱟᱱᱛᱟᱞᱤ ᱵᱷᱟᱥᱟ ᱫᱤᱵᱚᱥ ᱵᱚᱱ ᱢᱟᱱᱟᱣᱟ, ᱟᱨ ᱱᱚᱣᱟ ᱦᱚᱸᱵᱚᱱ ᱢᱮᱱᱟ ᱱᱟᱦᱟᱜ ᱩᱱ ᱦᱤᱞᱳᱜ ᱡᱮ 22ᱥᱮ ᱰᱤᱥᱮᱢᱵᱚᱨ ᱱᱚᱣᱟ ᱫᱚ ᱵᱷᱟᱥᱟ ᱫᱤᱵᱚᱥ ᱠᱟᱱ ᱛᱟᱵᱚᱱᱟ ᱟᱨ ᱵᱷᱟᱥᱟ ᱡᱤᱛᱠᱟᱹᱨ ᱢᱟᱦᱟ ᱠᱟᱱ ᱛᱟᱵᱚᱱᱟ᱾ ᱟᱨ ᱱᱚᱣᱟ ᱫᱚ 2003 ᱥᱟᱞ ᱨᱮᱭᱟᱜ 22ᱥᱮ ᱰᱤᱥᱮᱢᱵᱚᱨ ᱦᱤᱞᱳᱜ ᱵᱚᱱ ᱡᱤᱛᱠᱟᱹᱨ ᱞᱮᱜᱼᱟ, ᱢᱮᱱᱫᱚ ᱵᱷᱟᱨᱚᱛ ᱨᱮᱭᱟᱜ ᱥᱚᱝᱵᱤᱫᱷᱟᱱ 8 ᱥᱤᱰᱩᱞ ᱨᱮᱵᱚᱱ ᱡᱚᱯᱲᱟᱣ ᱦᱚᱪᱚ ᱞᱮᱜᱼᱟ, ᱥᱮᱞᱮᱫ ᱦᱚᱪᱚ ᱞᱮᱜᱼᱟ ᱵᱚ, ᱱᱚᱝᱠᱟ ᱵᱚ ᱢᱮᱱᱟ᱾ ᱟᱨ ᱱᱚᱜᱼᱚᱭ ᱥᱟᱱᱛᱟᱞᱤ ᱵᱷᱟᱥᱟ ᱡᱟᱦᱟᱸ ᱚᱞᱚᱜᱚᱜ, ᱚᱱᱟ ᱫᱚ ᱦᱩᱭᱩᱜᱚᱜ ᱠᱟᱱᱟ ᱚᱞᱪᱤᱠᱤ᱾ ᱟᱨ ᱱᱚᱣᱟ ᱚᱞᱪᱤᱠᱤ ᱡᱟᱦᱟᱸ ᱚᱞ ᱟᱠᱟᱫ, ᱩᱱᱤ ᱫᱚᱭ ᱦᱩᱭᱩᱜᱚᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱠᱚᱵᱚᱱ ᱢᱮᱱᱟ᱾ ᱛᱚ ᱟᱵᱚᱨᱮᱱ ᱯᱟᱹᱨᱥᱤ ᱥᱤᱧ ᱵᱚᱸᱜᱟ ᱫᱚᱭ ᱦᱩᱭᱩᱜᱚᱜ ᱠᱟᱱᱟ, ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱚᱞ ᱞᱮᱫ ᱠᱷᱟᱹᱛᱤᱨ ᱛᱮ, ᱟᱵᱚ ᱚᱞᱪᱤᱠᱤ ᱮᱢᱟᱜ ᱵᱚᱱ ᱠᱷᱟᱹᱛᱤᱨ ᱛᱮ᱾ ᱱᱤᱛᱚᱜ ᱵᱷᱟᱥᱟᱭ ᱯᱟᱥ ᱚᱪᱚ ᱠᱮᱫᱟ ᱚᱠᱚᱭ? ᱚᱞ ᱤᱱᱰᱤᱭᱟ ᱥᱟᱱᱛᱟᱞᱤ ᱵᱷᱟᱥᱟ ᱢᱳᱨᱪᱟ ᱢᱟᱭ ᱛᱟᱦᱮᱸ ᱠᱟᱱ ᱜᱮ, ᱢᱮᱱᱠᱷᱟᱱ ᱞᱤᱰᱟᱨᱚᱛᱛᱚ ᱞᱮᱫᱟᱭ ᱚᱠᱚᱭ? ᱚᱠᱚᱭᱮ ᱞᱤᱰᱟᱨᱥᱤᱯ ᱞᱮᱫᱟ? ᱱᱮᱛᱨᱤᱛᱛᱚ ᱚᱠᱚᱭᱮ ᱮᱢ ᱞᱮᱫᱟ? ᱩᱱᱤ ᱠᱟᱱ ᱜᱮᱭᱟᱭ ᱥᱟᱞᱠᱷᱟᱱ ᱢᱩᱨᱢᱩ᱾ ᱟᱨ ᱦᱮᱸᱜᱼᱮ ᱱᱤᱭᱟᱹ ᱧᱩᱛᱩᱢ ᱚᱠᱚᱭ ᱦᱚᱸ ᱵᱟᱝᱠᱚ ᱨᱮᱵᱮᱱ ᱠᱟᱱᱟ, ᱮᱢᱚᱱ ᱠᱤ ᱵᱷᱟᱜᱮ ᱵᱷᱟᱜᱮ ᱦᱚᱲ ᱵᱟᱠᱚ ᱨᱮᱵᱮᱱ ᱠᱟᱱᱟ᱾ ᱢᱮᱱᱠᱷᱟᱱ ᱵᱷᱤᱛᱨᱤ ᱵᱷᱤᱛᱨᱤ ᱛᱮ ᱡᱚᱛᱚ ᱦᱚᱲ ᱠᱚ ᱵᱟᱰᱟᱭᱟ ᱡᱮ ᱥᱟᱞᱠᱷᱟᱱ ᱢᱩᱨᱢᱩ ᱜᱮ ᱯᱟᱹᱨᱥᱤ ᱡᱤᱛᱠᱟᱹᱨᱤᱭᱟᱹ ᱜᱚᱢᱠᱮ ᱠᱟᱱᱟᱭ, ᱟᱨ ᱱᱚᱣᱟ ᱩᱯᱟᱫᱷᱤ ᱫᱚᱵᱚᱱ ᱮᱢᱟᱭᱟ, ᱱᱚᱣᱟ ᱵᱚᱱ ᱪᱷᱟᱹᱴᱭᱟᱹᱨᱮᱭᱟ᱾ ᱪᱮᱫ ᱞᱮᱠᱟ ᱚᱞᱪᱤᱠᱤ ᱚᱞ ᱞᱮᱫ ᱠᱷᱟᱹᱛᱤᱨ ᱛᱮ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱯᱟᱹᱨᱥᱤ ᱥᱤᱧ ᱵᱚᱸᱜᱟ ᱦᱩᱭᱮᱱᱟ, ᱚᱱᱠᱟ ᱜᱮ 2003 ᱥᱟᱞ ᱨᱮᱭᱟᱜ 22ᱥᱮ ᱰᱤᱥᱮᱢᱵᱚᱨ ᱨᱮ ᱯᱟᱨᱞᱟᱢᱮᱱᱴ ᱨᱮ ᱛᱤᱸᱜᱩ ᱠᱮᱴᱮᱡ ᱠᱟᱛᱮ ᱮ ᱨᱚᱲ ᱞᱮᱫᱟ ᱥᱟᱞᱠᱷᱟᱱ ᱢᱩᱨᱢᱩ, ᱟᱨ ᱩᱱ ᱚᱠᱛᱮᱭ ᱯᱟᱥ ᱚᱪᱚ ᱞᱮᱫᱟ᱾ ᱚᱱᱟᱛᱮ ᱥᱟᱞᱠᱷᱟᱱ ᱢᱩᱨᱢᱩ ᱵᱚ ᱢᱮᱛᱟᱭᱟ ᱯᱟᱹᱨᱥᱤ ᱡᱤᱛᱠᱟᱹᱨᱤᱭᱟᱹ ᱜᱚᱢᱠᱮ, ᱢᱟᱱᱮ ᱯᱟᱹᱨᱥᱤ ᱡᱤᱛᱠᱟᱹᱨ ᱜᱚᱢᱠᱮ ᱥᱟᱞᱠᱷᱟᱱ ᱢᱩᱨᱢᱩ ᱵᱚ ᱢᱮᱛᱟᱭᱟ᱾ ᱦᱮᱸᱜᱼᱮ ᱱᱤᱭᱟᱹ ᱠᱟᱛᱷᱟ ᱚᱠᱚᱭ ᱠᱚ ᱵᱟᱠᱚ ᱨᱮᱵᱮᱱ ᱠᱟᱱ, ᱟᱨ ᱱᱚᱣᱟ ᱵᱟᱝ ᱨᱮᱵᱮᱱ ᱠᱷᱟᱹᱛᱤᱨ ᱛᱮᱜᱮ ᱟᱵᱚ ᱥᱟᱶᱛᱟ ᱥᱚᱢᱟᱡᱽ ᱫᱚᱵᱚᱱ ᱛᱟᱭᱱᱚᱢᱚᱜ ᱠᱟᱱᱟ ᱟᱨ ᱛᱟᱭᱱᱚᱢ ᱛᱮᱜᱮ ᱪᱟᱞᱟᱜ ᱠᱟᱱᱟ, ᱵᱟᱵᱚᱱ ᱰᱮᱵᱷᱞᱚᱯ ᱫᱟᱲᱮᱭᱟᱜ ᱠᱟᱱᱟ, ᱟᱨ ᱫᱤᱠᱩ ᱠᱚᱦᱚᱸ ᱪᱷᱟᱹᱛᱤᱠ ᱠᱚᱦᱚᱸ ᱵᱟᱝ ᱠᱚ ᱵᱚᱛᱚᱨ ᱟᱵᱚᱱ ᱠᱟᱱᱟ᱾ ᱛᱟᱦᱞᱮ ᱱᱚᱜᱼᱚᱭ ᱡᱮ ᱥᱟᱞᱠᱷᱟᱱ ᱢᱩᱨᱢᱩ ᱯᱟᱹᱨᱥᱤ ᱡᱤᱛᱠᱟᱹᱨ ᱜᱚᱢᱠᱮ ᱠᱟᱱᱟᱭ, ᱱᱚᱣᱟ ᱵᱟᱝ ᱠᱚ ᱨᱮᱵᱮᱱ ᱠᱟᱱᱟ, ᱵᱟᱝ ᱠᱚ ᱨᱮᱵᱮᱱ ᱠᱟᱱ ᱩᱱᱠᱩ ᱩᱱᱠᱩ ᱞᱤᱰᱟᱨ ᱥᱮ ᱩᱱᱠᱩ ᱩᱱᱠᱩ ᱜᱚᱢᱠᱮ ᱠᱚᱫᱚ ᱠᱚ ᱚᱸᱰᱚ ᱜᱮᱭᱟ ᱠᱚ, ᱞᱮᱞᱦᱟ ᱜᱮᱭᱟ ᱠᱚ᱾ ᱟᱨ ᱱᱩᱠᱩ ᱠᱚ ᱠᱷᱟᱹᱛᱤᱨ ᱛᱮᱜᱮ ᱟᱵᱚ ᱵᱚᱱ ᱛᱟᱭᱱᱚᱢ ᱪᱟᱞᱟᱜ ᱠᱟᱱᱟ᱾ ᱪᱮᱫᱟᱜ ᱱᱩᱠᱩ ᱥᱟᱹᱨᱤᱭᱟᱜ ᱠᱟᱛᱷᱟ ᱵᱟᱝ ᱠᱚ ᱵᱟᱰᱟᱭ ᱦᱚᱪᱚ ᱵᱚᱱ ᱠᱟᱱᱟ ᱟᱨ ᱥᱟᱹᱨᱤᱭᱟᱜ ᱠᱟᱛᱷᱟ ᱠᱚ ᱮᱲᱮᱲ ᱤᱫᱤᱭᱮᱫ ᱠᱟᱱᱟ, ᱮᱴᱟᱜ ᱥᱮᱫ ᱠᱚ ᱯᱟᱭᱬᱮᱭᱮᱫ ᱠᱟᱱᱟ᱾ ᱟᱨ ᱚᱱᱠᱟ ᱞᱮᱠᱟᱛᱮ ᱥᱚᱴᱷᱤᱠ ᱦᱚᱲ ᱵᱟᱝ ᱵᱚᱱ ᱧᱮᱞ ᱴᱷᱤᱠᱮᱫ ᱠᱚᱣᱟ᱾ ᱚᱱᱠᱟ ᱞᱮᱠᱟ ᱛᱮᱜᱮ ᱛᱮᱦᱮᱧ ᱱᱟᱦᱟᱜ ᱟᱹᱰᱤ ᱜᱟᱱ ᱡᱟᱭᱜᱟ ᱨᱮ 22ᱥᱮ ᱰᱤᱥᱮᱢᱵᱚᱨ ᱥᱟᱞᱠᱷᱟᱱ ᱢᱩᱨᱢᱩᱣᱟᱜ ᱧᱩᱛᱩᱢ ᱵᱟᱝ ᱠᱚ ᱧᱩᱢ ᱦᱟᱞᱟᱝᱟ᱾ ᱱᱚᱣᱟ ᱫᱚ ᱟᱹᱰᱤ ᱞᱟᱹᱴᱩ ᱜᱟᱞᱟᱛ ᱠᱟᱱᱟ᱾ ᱥᱟᱹᱨᱤᱭᱟᱜ ᱠᱟᱛᱷᱟ ᱜᱮ ᱨᱚᱲᱟᱜ ᱟᱨ ᱥᱟᱹᱨᱤᱭᱟᱜ ᱠᱟᱛᱷᱟ ᱜᱮ ᱠᱟᱹᱢᱤᱭᱟᱜ ᱥᱟᱱᱛᱟᱞᱟᱜ ᱠᱟᱹᱢᱤ ᱠᱟᱱᱟ᱾ ᱟᱨ ᱮᱲᱮᱭᱟᱜ ᱠᱟᱹᱢᱤ ᱞᱮᱠᱷᱟᱱ ᱜᱮᱢ ᱚᱸᱰᱚ ᱠᱟᱱᱟᱢ, ᱞᱮᱞᱦᱟ ᱠᱟᱱᱟᱢ᱾ ᱢᱟ ᱮᱱᱠᱷᱟᱱ ᱱᱚᱣᱟ ᱚᱠᱚᱭ ᱠᱚ ᱵᱟᱝ ᱠᱚ ᱥᱟᱯᱳᱨᱴ ᱮᱫ ᱠᱟᱱ, ᱩᱱᱠᱩ ᱫᱚᱠᱚ ᱪᱤᱞᱤ ᱠᱟᱱᱟ? ᱠᱚᱢᱮᱱᱴ ᱨᱮ ᱱᱤᱛᱚᱜ ᱟᱯᱮ ᱚᱞ ᱯᱮ ᱟᱨ ᱞᱟᱹᱭ ᱯᱮ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱞ ᱛᱟᱵᱚ ᱯᱮ᱾